2 ᱫᱤᱱᱟᱜ ᱥᱮᱢᱞᱮᱫ ᱫᱚᱦᱚ ᱠᱟᱱᱟ᱾ ᱛᱮᱦᱮᱧ ᱫᱚ ᱯᱨᱚᱛᱷᱚᱢ ᱫᱤᱱ ᱠᱟᱱᱟ ᱟᱨ ᱯᱷᱤᱨ ᱜᱟᱯᱟ ᱦᱩᱭᱩᱜᱼᱟ᱾ ᱟᱨ ᱱᱚᱣᱟ 2 ᱫᱤᱱᱟᱜ ᱥᱮᱢᱞᱮᱫ ᱨᱮᱫᱚ ᱥᱟᱢᱟᱡᱤᱠ ᱟᱨ ᱥᱚᱝᱵᱤᱫᱷᱟᱱᱤᱠ ᱵᱟᱨᱭᱟ ᱵᱤᱥᱚᱭ ᱤᱫᱤ ᱠᱟᱛᱮᱫ ᱜᱮ ᱛᱮᱦᱮᱧᱟᱜ ᱜᱟᱞᱢᱟᱨᱟᱣ ᱫᱚ ᱱᱚᱰᱮ ᱮᱦᱚᱵ ᱟᱠᱟᱱᱟ᱾ ᱵᱟ, ᱱᱚᱣᱟ ᱫᱚ ᱵᱟᱠᱚ ᱢᱮᱱᱟ, ᱥᱮᱸᱜᱮᱞ ᱡᱩᱫᱤᱢ ᱡᱩᱞᱟ, ᱚᱱᱟ ᱩᱥᱠᱩᱨ ᱦᱚᱸᱛᱚ ᱦᱩᱭᱩᱜᱼᱟ᱾ ᱟᱫᱚ ᱡᱟᱦᱟᱸᱭ ᱠᱚᱠᱚ ᱵᱤᱨᱳᱫᱮᱫ ᱞᱤᱧᱟ, ᱩᱱᱠᱩ ᱫᱚᱠᱚ ᱩᱥᱠᱩᱨᱮᱫ ᱞᱤᱧᱟ, ᱢᱟᱱᱮ, ᱱᱚᱣᱟ ᱠᱟᱹᱢᱤ ᱨᱮ ᱟᱞᱚᱢ ᱛᱷᱤᱨᱚᱜᱼᱟ, ᱟᱨᱦᱚᱸ ᱞᱟᱦᱟᱜ ᱢᱮ, ᱟᱨᱦᱚᱸ ᱢᱟᱲᱟᱝ ᱥᱮᱫ ᱪᱟᱞᱟᱜ ᱢᱮ᱾ ᱟᱨ ᱡᱟᱦᱟᱸ ᱜᱮ ᱥᱟᱶᱛᱟ ᱥᱚᱢᱟᱡᱽ ᱨᱮ ᱱᱤᱛᱚᱜ ᱦᱟᱹᱵᱤᱡ ᱵᱟᱠᱚ ᱪᱤᱨᱜᱟᱹᱞ ᱟᱠᱟᱱᱟ, ᱩᱱᱠᱩ ᱠᱚ ᱥᱟᱢᱟᱡᱤᱠ ᱟᱨ ᱥᱚᱝᱵᱤᱫᱷᱟᱱᱤᱠ ᱪᱤᱨᱜᱟᱹᱞ ᱠᱚᱢᱮ᱾ ᱛᱟᱠᱤ ᱵᱟᱠᱷᱟᱱ ᱵᱟᱠᱚ ᱢᱮᱱᱟ, ᱱᱩᱠᱩ ᱵᱟᱠᱚ ᱵᱤᱨᱳᱫ ᱞᱮᱠᱷᱟᱱ ᱢᱟ ᱦᱚᱲ ᱡᱟᱨᱣᱟ ᱜᱮ ᱵᱟᱠᱚ ᱡᱟᱨᱣᱟ, ᱦᱚᱲ ᱵᱩᱡᱷᱟᱹᱣ ᱜᱮ ᱵᱟᱠᱚ ᱫᱟᱲᱮᱭᱟᱜᱼᱟ ᱚᱠᱟ ᱪᱮᱫ ᱠᱟᱱᱟ, ᱥᱚᱢᱟᱡᱽ ᱪᱮᱫ ᱠᱟᱱᱟ, ᱚᱞᱪᱤᱠᱤ ᱪᱮᱫ ᱠᱟᱱᱟ, ᱦᱚᱲ ᱵᱟᱠᱚ ᱴᱷᱤᱠᱟᱹ ᱫᱟᱲᱮᱭᱟᱜᱼᱟ᱾ ᱛᱮᱦᱮᱧ ᱚᱞᱪᱤᱠᱤ ᱵᱟᱨᱮ ᱛᱮᱦᱚᱸ ᱟᱹᱰᱤ ᱵᱤᱥᱮᱥ ᱪᱟᱨᱪᱟ ᱦᱩᱭᱱᱟ ᱟᱨ ᱵᱟᱝ ᱥᱟᱢᱟᱡᱤᱠ ᱟᱨ ᱥᱚᱝᱵᱤᱫᱷᱟᱱᱤᱠ ᱤᱫᱤ ᱠᱟᱛᱮ ᱵᱤᱥᱮᱥ ᱪᱟᱨᱪᱟ ᱦᱩᱭᱱᱟ, ᱡᱟᱦᱟᱸ ᱨᱮ ᱡᱩᱣᱟᱹᱱ ᱚᱞᱚᱜ ᱯᱟᱲᱦᱟᱜ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱛᱮᱦᱮᱧ ᱟᱹᱰᱤ ᱠᱩᱥᱤ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱩᱱᱠᱩ ᱠᱚ ᱱᱚᱣᱟ ᱮᱠᱫᱚᱢ ᱟᱠᱚᱣᱟᱜ ᱢᱚᱱᱮ ᱞᱟᱜᱟᱣ ᱠᱟᱛᱮ ᱠᱚ ᱟᱸᱡᱚᱢᱮᱜᱼᱟ ᱟᱨ ᱮᱠᱫᱚᱢ ᱠᱚᱞᱚᱢ ᱠᱟᱜᱚᱡᱽ ᱛᱮᱠᱚ ᱚᱞᱮᱜᱼᱟ᱾ ᱱᱤᱦᱟᱹᱛ ᱜᱮ ᱵᱩᱡᱷᱟᱹᱜ ᱠᱟᱱᱟ ᱯᱟᱞᱮ ᱱᱚᱣᱟ ᱯᱟᱥᱴᱟ ᱱᱩᱠᱩ ᱠᱚ ᱪᱮᱫ ᱞᱮᱱᱠᱷᱟᱱ ᱱᱤᱦᱟᱹᱛ ᱜᱮ ᱟᱨᱦᱚᱸ ᱜᱟᱯᱟ ᱢᱮᱭᱟᱝ ᱱᱩᱠᱩ ᱠᱚ ᱠᱟᱹᱢᱤ ᱛᱮ ᱥᱚᱢᱟᱡᱽ ᱨᱮ ᱡᱟᱦᱟᱸᱭ ᱜᱮ ᱱᱤᱛᱚᱜ ᱦᱟᱹᱵᱤᱡ ᱵᱟᱠᱚ ᱥᱮᱪᱮᱫ ᱟᱠᱟᱱ, ᱩᱱᱠᱩ ᱠᱚ ᱥᱮᱪᱮᱫ ᱫᱟᱲᱮᱭᱟᱠᱚᱣᱟ᱾ ᱟᱹᱫᱤᱵᱟᱹᱥᱤ ᱫᱚᱠᱚ ᱵᱟᱧᱪᱟᱜ ᱠᱷᱟᱱ ᱫᱚ ᱟᱠᱚᱣᱟᱜ ᱥᱚᱢᱟᱡᱽ ᱛᱮᱜᱮ, ᱱᱤᱡᱮᱨᱟᱜ ᱥᱚᱢᱟᱡᱽ ᱛᱮᱜᱮ, ᱮᱴᱟᱜ ᱦᱚᱲ ᱫᱚ ᱵᱟᱭ ᱵᱟᱧᱪᱟᱣ ᱢᱮᱭᱟ᱾ ᱯᱚᱞᱤᱴᱤᱠᱟᱞ ᱦᱚᱲ ᱴᱷᱮᱱ ᱡᱩᱫᱤ ᱵᱷᱚᱨᱥᱟᱢ ᱛᱟᱦᱮᱱᱟ, ᱮᱱᱠᱷᱟᱱ ᱫᱚ ᱵᱟᱝ᱾ ᱟᱵᱚ ᱫᱚ ᱜᱨᱟᱢ ᱥᱟᱵᱷᱟ, ᱟᱵᱚᱣᱟᱜ ᱡᱟᱦᱟᱸ ᱜᱨᱟᱢ ᱥᱟᱵᱷᱟ ᱠᱟᱱᱟ, ᱥᱤᱰᱩᱞ ᱮᱨᱤᱭᱟ ᱦᱩᱭᱩᱜ ᱭᱟ ᱱᱚᱱ ᱥᱤᱰᱩᱞ ᱮᱨᱤᱭᱟ ᱦᱩᱭᱩᱜ, ᱡᱟᱦᱟᱸ ᱨᱮᱜᱮ ᱦᱩᱭᱩᱜ, ᱜᱨᱟᱢ ᱥᱟᱵᱷᱟ ᱫᱚ ᱥᱚᱠᱛᱤ ᱢᱮᱱᱟᱜᱼᱟ, ᱯᱟᱣᱟᱨ ᱢᱮᱱᱟᱜᱼᱟ᱾ ᱟᱢ ᱜᱨᱟᱢ ᱥᱟᱵᱷᱟ ᱨᱮ ᱟᱢᱟᱜ ᱟᱹᱛᱩ ᱟᱠᱷᱲᱟ ᱨᱮ ᱫᱩᱲᱩᱵ ᱢᱮ, ᱡᱟᱦᱟᱸ ᱟᱢᱟᱜ ᱯᱟᱨᱚᱢᱯᱚᱨᱤᱠ ᱡᱟᱦᱟᱸ ᱜᱨᱟᱢ ᱥᱟᱵᱷᱟ ᱢᱮᱱᱟᱜᱼᱟ, ᱚᱱᱟᱛᱮ ᱫᱩᱲᱩᱵ ᱢᱮ᱾ ᱟᱫᱚ 13(3) ᱨᱮᱱᱟᱜ ᱡᱟᱦᱟᱸ ᱠᱟᱥᱴᱚᱢᱟᱨᱤ ᱯᱟᱣᱟᱨ ᱢᱮᱱᱟᱜᱼᱟ ᱠᱤ ᱟᱢ ᱟᱹᱛᱩ ᱦᱚᱲ ᱟᱢᱮᱢ ᱥᱚᱧᱪᱚᱞᱚᱱ ᱫᱟᱲᱮᱭᱟᱜᱼᱟ ᱵᱷᱟᱨᱚᱛ ᱟᱨ ᱥᱚᱝᱵᱤᱫᱷᱟᱱᱟᱜ ᱦᱤᱥᱟᱹᱵ ᱠᱟᱛᱮ ᱛᱮ, ᱟᱨ ᱟᱢᱟᱜ ᱡᱟᱦᱟᱸ ᱜᱮ ᱦᱚᱠ ᱢᱮᱱᱟᱜᱼᱟ, ᱟᱹᱭᱫᱟᱹᱨᱤ ᱢᱮᱱᱟᱜᱼᱟ, ᱟᱢᱮᱢ ᱠᱚᱭ ᱫᱟᱲᱮᱭᱟᱜᱼᱟ, ᱪᱟᱦᱮ ᱯᱚᱧᱪᱟᱭᱮᱛ ᱞᱮᱵᱮᱞ ᱨᱮ ᱦᱩᱭᱩᱜ, ᱵᱞᱚᱠ ᱞᱮᱵᱮᱞ ᱨᱮ ᱦᱩᱭᱩᱜ, ᱰᱤᱥᱴᱨᱤᱠᱴ ᱞᱮᱵᱮᱞ ᱨᱮ ᱦᱩᱭᱩᱜ, ᱛᱚᱵᱮ ᱮᱱᱟᱝ ᱜᱮ ᱟᱢ, ᱟᱨ ᱚᱱᱟ ᱠᱟᱛᱷᱟ ᱦᱩᱭᱩᱜ ᱠᱟᱱᱟ, ᱵᱟᱠᱷᱟᱱ ᱡᱟᱹᱯᱤᱫ ᱛᱷᱤᱨ ᱠᱟᱜ ᱮᱱᱠᱷᱟᱱ ᱫᱚ ᱵᱟᱝ ᱜᱟᱱᱚᱜᱼᱟ᱾ ᱟᱢᱟᱜ ᱡᱩᱫᱤ ᱦᱚᱠ ᱨᱮᱱᱟᱜ ᱠᱟᱛᱷᱟ ᱠᱟᱱᱟ, ᱟᱢ ᱨᱚᱲ ᱦᱩᱭᱩᱜᱼᱟ, ᱚᱰᱚᱠ ᱦᱩᱭᱩᱜᱼᱟ, ᱰᱤᱥᱴᱨᱤᱠᱴ ᱞᱮᱵᱮᱞ ᱨᱮ ᱦᱩᱭᱩᱜ, ᱥᱴᱮᱴ ᱞᱮᱵᱮᱞ ᱨᱮ ᱦᱩᱭᱩᱜ, ᱭᱟ ᱥᱮᱱᱴᱨᱟᱞ ᱞᱮᱵᱮᱞ ᱨᱮ ᱚᱰᱚᱠ᱾ ᱛᱮᱦᱮᱧ ᱡᱩᱫᱤ ᱵᱟᱢ ᱠᱚᱠᱚᱭ ᱞᱟᱹᱜᱤᱫ ᱵᱟᱢ ᱚᱰᱚᱠᱟ, ᱪᱮᱫᱟᱜ ᱠᱤ ᱟᱢ ᱥᱩᱨ ᱨᱮ ᱟᱢᱤᱡ ᱮᱢᱮᱞᱮ ᱢᱮᱱᱟᱭᱟ, ᱡᱟᱦᱟᱸᱭ ᱫᱚ ᱟᱢᱟᱜ ᱥᱴᱮᱴ ᱞᱮᱵᱮᱞ ᱨᱮᱱᱟᱜ ᱡᱟᱦᱟᱸ ᱛᱤᱱᱟᱹᱜ ᱜᱮ ᱚᱫᱷᱤᱠᱟᱨ ᱢᱮᱱᱟᱜᱼᱟ, ᱟᱢᱮ ᱮᱢ ᱫᱟᱲᱮᱭᱟᱢᱟ᱾ ᱡᱟᱦᱟᱸᱭ ᱥᱮᱱᱴᱨᱟᱞ ᱞᱮᱵᱮᱞ ᱨᱤᱱᱤᱡ ᱮᱢᱯᱤ ᱢᱮᱱᱟᱭᱟ, ᱟᱢ ᱮᱢᱯᱤ ᱮᱥᱮᱫ ᱮᱢᱮ, ᱟᱢᱟᱜ ᱥᱴᱮᱴ ᱨᱮ ᱟᱢᱤᱡ ᱰᱤᱥᱴᱨᱤᱠᱴ ᱵᱷᱤᱛᱤᱨ ᱨᱤᱱᱤᱡ ᱠᱟᱱ ᱜᱮᱭᱟᱭ ᱛᱚ, ᱩᱱᱤ ᱥᱟᱶ ᱜᱟᱞᱢᱟᱨᱟᱣ ᱢᱤᱫ ᱢᱮ, ᱩᱱᱤ ᱥᱟᱶ ᱫᱩᱲᱩᱵ ᱢᱤᱫᱚᱜ ᱢᱮ ᱟᱨ ᱩᱱᱤ ᱴᱷᱮᱱ ᱵᱩᱡᱷᱟᱹᱣ ᱢᱮ᱾ ᱚᱱᱠᱟᱜᱮ ᱱᱤᱡᱮᱨ ᱢᱩᱠᱷᱤᱭᱟᱹ ᱠᱚ ᱢᱮᱱᱟᱜ ᱠᱚᱣᱟ, ᱡᱟᱦᱟᱸᱭ ᱫᱚ ᱟᱵᱚᱣᱟᱜ ᱡᱟᱦᱟᱸ ᱛᱤᱱᱟᱹᱜ ᱜᱮ ᱢᱳᱣᱞᱤᱠ ᱚᱫᱷᱤᱠᱟᱨ ᱦᱩᱭᱩᱜ ᱭᱟ ᱪᱷᱳᱴᱟ ᱪᱷᱳᱴᱟ ᱚᱱᱠᱟᱱᱟᱜ ᱡᱟᱦᱟᱸ ᱡᱤᱵᱚᱱ ᱥᱮᱞᱤ ᱨᱮᱱᱟᱝ, ᱠᱷᱟᱱ ᱧᱩ ᱡᱚᱢ ᱨᱮᱱᱟᱝ, ᱚᱲᱟᱜ ᱫᱩᱣᱟᱹᱨ ᱨᱮᱱᱟᱝ, ᱪᱮ ᱟᱨᱦᱚᱸ ᱡᱟᱦᱟᱸ ᱜᱮ ᱞᱟᱹᱠᱛᱤ ᱟᱢᱟᱜ ᱯᱟᱲᱟᱜᱼᱟ, ᱚᱱᱟ ᱱᱩᱠᱩ ᱢᱩᱠᱷᱤᱭᱟᱹ ᱴᱷᱮᱱᱮᱢ ᱰᱤᱢᱟᱱᱰ ᱫᱟᱲᱮᱭᱟᱜᱼᱟ᱾ ᱤᱵᱷᱮᱱ ᱚᱯᱷᱤᱥ ᱢᱮᱱᱟᱜᱼᱟ, ᱛᱟᱦᱥᱤᱞᱫᱟᱨ ᱚᱯᱷᱤᱥ ᱢᱮᱱᱟᱜᱼᱟ, ᱵᱤᱰᱤᱳ ᱚᱯᱷᱤᱥ ᱢᱮᱱᱟᱜᱼᱟ, ᱮᱥᱰᱤᱳ ᱚᱯᱷᱤᱥ ᱢᱮᱱᱟᱜᱼᱟ, ᱪᱮ ᱪᱮᱛᱟᱱ ᱰᱤᱥᱴᱨᱤᱠᱴ ᱚᱯᱷᱤᱥ ᱥᱮ ᱪᱮᱛᱟᱱ ᱵᱤᱵᱷᱟᱜᱤᱭᱚ ᱚᱯᱷᱤᱥ ᱢᱮᱱᱟᱜᱼᱟ᱾ ᱟᱫᱚ ᱟᱵᱚ ᱫᱚ ᱡᱩᱫᱤ ᱠᱚᱭ ᱜᱮ ᱵᱟᱢ ᱠᱚᱭᱮᱭᱟ, ᱮᱱᱠᱷᱟᱱ ᱟᱢ ᱮᱢᱟᱢᱟᱭ ᱪᱤᱠᱟᱹᱛᱮ? ᱴᱷᱤᱠᱟᱹᱭᱟ ᱪᱤᱠᱟᱹᱛᱮ ᱠᱤ ᱱᱩᱭ ᱦᱚᱲᱮ ᱨᱮᱸᱜᱮᱡ ᱟᱠᱟᱱᱟ? ᱪᱤᱠᱟᱹᱭ ᱴᱷᱤᱠᱟᱹᱭᱟ? ᱚᱱᱟ ᱠᱷᱟᱹᱛᱤᱨ ᱜᱨᱟᱢ ᱥᱟᱵᱷᱟ ᱨᱮ ᱫᱩᱲᱩᱵ ᱫᱚᱨᱠᱟᱨᱚᱜ ᱠᱟᱱᱟ᱾ ᱡᱟᱦᱟᱸ ᱜᱮ ᱱᱤᱰᱥ ᱢᱮᱱᱟᱜᱼᱟ, ᱡᱟᱦᱟᱸ ᱜᱮ ᱞᱟᱹᱠᱛᱤ ᱢᱮᱱᱟᱜᱼᱟ, ᱡᱟᱦᱟᱸ ᱜᱮ ᱠᱚᱭ ᱨᱮᱱᱟᱜ ᱢᱮᱱᱟᱜᱼᱟ, ᱚᱱᱟ ᱜᱨᱟᱢ ᱥᱟᱵᱷᱟ ᱨᱮ ᱴᱷᱟᱹᱣᱠᱟᱹ ᱠᱟᱛᱮᱫ ᱟᱵᱚ ᱡᱟᱦᱟᱸ ᱜᱮ ᱚᱫᱷᱤᱠᱟᱨᱤ ᱞᱮᱵᱮᱞ ᱨᱮ ᱦᱩᱭᱩᱜ ᱭᱟ ᱟᱵᱚᱨᱮᱱ ᱡᱟᱦᱟᱸ ᱯᱨᱚᱛᱤᱱᱤᱫᱷᱤ ᱞᱮᱵᱮᱞ ᱨᱮ ᱦᱩᱭᱩᱜ, ᱟᱵᱚ ᱚᱱᱟ ᱠᱚᱭ ᱫᱚᱨᱠᱟᱨᱚᱜ ᱠᱟᱱᱟ᱾ ᱱᱤᱦᱟᱹᱛ ᱜᱮᱵᱚᱱ ᱧᱟᱢᱟ, ᱟᱹᱫᱤᱵᱟᱹᱥᱤ ᱠᱚᱠᱚ ᱵᱟᱧᱪᱟᱜᱼᱟ᱾ ᱜᱨᱟᱢ ᱥᱟᱵᱷᱟ ᱜᱮ, ᱱᱚᱣᱟ ᱫᱚᱦᱲᱟ ᱛᱮᱞᱤᱧ ᱢᱮᱱᱟ, ᱥᱚᱨᱵᱚᱯᱚᱨᱤ ᱜᱨᱟᱢ ᱥᱟᱵᱷᱟ ᱠᱟᱱᱟ, ᱜᱨᱟᱢ ᱥᱟᱵᱷᱟᱭ ᱪᱤᱱᱦᱤᱛᱮᱭᱟ᱾ ᱟᱹᱞᱤᱧ ᱵᱟᱨ ᱵᱟᱨ ᱱᱚᱣᱟ ᱜᱮ ᱢᱟᱹᱡᱷᱤ ᱠᱚ, ᱟᱹᱞᱤᱧ ᱯᱟᱨᱜᱟᱱᱟ ᱠᱚ, ᱪᱮ ᱟᱨᱚ ᱡᱟᱦᱟᱸ ᱛᱤᱱᱟᱹᱜ ᱥᱟᱢᱟᱡᱤᱠ ᱵᱮᱵᱚᱥᱛᱷᱟ ᱨᱮᱱ ᱢᱮᱱᱟᱜ ᱠᱚᱣᱟ, ᱢᱩᱠᱷᱤᱭᱟᱹ ᱡᱟᱦᱟᱸᱭ ᱢᱩᱬᱩᱫ ᱦᱚᱲ ᱛᱟᱵᱚᱱ ᱢᱮᱱᱟᱜ ᱠᱚᱣᱟ, ᱱᱩᱠᱩᱣᱟᱜ ᱠᱟᱹᱢᱤ ᱠᱟᱱᱟ ᱟᱭᱰᱮᱱᱴᱤᱯᱷᱤᱠᱮᱥᱚᱱ ᱮᱱᱰ ᱵᱷᱮᱨᱤᱯᱷᱤᱠᱮᱥᱚᱱ᱾ ᱢᱤᱫᱴᱤᱡ ᱦᱚᱲ ᱪᱤᱱᱦᱤᱛᱮ ᱢᱮ ᱟᱨ ᱩᱱᱤ ᱥᱚᱛᱭᱟᱯᱤᱛᱮ ᱢᱮ᱾ ᱢᱤᱫᱴᱤᱡ ᱱᱩᱭ ᱦᱚᱲ ᱧᱟᱢ ᱫᱚᱨᱠᱟᱨ ᱥᱮ ᱵᱟᱝ ᱧᱟᱢ ᱫᱚᱨᱠᱟᱨ, ᱩᱱᱤ ᱪᱤᱱᱦᱤᱛ ᱠᱟᱛᱮ ᱥᱚᱛᱭᱟᱯᱤᱛ ᱫᱚᱨᱠᱟᱨᱚᱜ ᱠᱟᱱᱟ᱾ ᱱᱤᱦᱟᱹᱛ ᱜᱮ ᱩᱱᱤ ᱡᱩᱫᱤ ᱟᱝᱜᱟᱱᱵᱟᱲᱤ ᱥᱠᱩᱞ ᱨᱮ ᱪᱟᱞᱟᱜ ᱫᱚᱨᱠᱟᱨ ᱠᱟᱱᱟ ᱜᱤᱫᱽᱨᱟᱹ, ᱩᱱᱤ ᱵᱷᱮᱡᱟᱭᱮ ᱢᱮ᱾ ᱡᱩᱫᱤ ᱤᱱᱫᱤᱨᱟ ᱟᱵᱟᱥ ᱡᱩᱫᱤ ᱧᱟᱢ ᱨᱮᱱᱟᱜ ᱢᱮᱱᱟᱜᱼᱟ, ᱤᱱᱫᱤᱨᱟ ᱟᱵᱟᱥ ᱱᱤᱛᱚᱜ ᱢᱟ PM ᱟᱵᱟᱥ ᱟᱠᱟᱱᱟ᱾ ᱤᱵᱷᱮᱱ ᱟᱨᱚ ᱡᱩᱫᱤ ᱨᱟᱥᱚᱱ ᱠᱟᱨᱰ ᱡᱟᱦᱟᱸᱭ ᱵᱟᱹᱱᱩᱜ ᱩᱱᱤᱭᱟᱜ ᱵᱮᱱᱟᱣ ᱢᱮ, ᱵᱷᱳᱴᱟᱨ ᱠᱟᱨᱰ ᱵᱟᱹᱱᱩᱜ ᱩᱱᱤᱭᱟᱜ ᱵᱮᱱᱟᱣ ᱢᱮ᱾ ᱱᱚᱣᱟ ᱫᱚ ᱣᱟᱨᱰ ᱢᱮᱢᱵᱟᱨ ᱠᱚᱣᱟᱜ, ᱤᱵᱷᱮᱱ ᱟᱹᱛᱩ ᱦᱚᱲᱟᱜ ᱦᱚᱸ ᱱᱚᱣᱟ ᱫᱚ ᱠᱟᱹᱢᱤ ᱠᱟᱱᱟ, ᱡᱟᱦᱟᱸ ᱫᱚ ᱜᱨᱟᱢ ᱥᱟᱵᱷᱟ ᱨᱮ ᱟᱵᱚ ᱢᱟ ᱫᱩᱲᱩᱵ ᱜᱮ ᱵᱟᱵᱚᱱ ᱫᱩᱲᱩᱵ ᱠᱟᱱᱟ᱾ ᱜᱨᱟᱢ ᱥᱟᱵᱷᱟ ᱡᱩᱫᱤ ᱫᱩᱲᱩᱵ ᱦᱩᱭᱩᱜᱼᱟ, ᱱᱤᱦᱟᱹᱛ ᱜᱮ ᱦᱚᱲᱟᱜ ᱡᱟᱦᱟᱸ ᱚᱫᱷᱤᱠᱟᱨ ᱢᱮᱱᱟᱜᱼᱟ, ᱢᱟᱱᱮ ᱢᱟᱠᱟᱱ ᱨᱮᱱᱟᱝ ᱪᱮ ᱨᱩᱴᱤ ᱨᱮᱱᱟᱝ ᱪᱮ ᱠᱟᱯᱲᱟ ᱨᱮᱱᱟᱝ ᱡᱟᱦᱟᱸ ᱜᱮ ᱚᱫᱷᱤᱠᱟᱨ ᱢᱮᱱᱟᱜᱼᱟ, ᱚᱱᱟ ᱱᱤᱦᱟᱹᱛ ᱜᱮ ᱧᱟᱢᱟᱭ᱾ ᱟᱹᱞᱤᱧ ᱨᱟᱢᱮᱥ ᱞᱟᱜᱩᱨᱤ ᱛᱟᱹᱞᱤᱧ, ᱟᱹᱛᱩ ᱵᱚᱲᱵᱤᱞ ᱯᱟᱭᱛᱮ, ᱠᱟᱹᱢᱤ ᱦᱤᱥᱟᱹᱵ ᱛᱮ ᱮᱰᱵᱷᱳᱠᱮᱴ ᱦᱤᱥᱟᱹᱵ ᱛᱮᱞᱤᱧ ᱯᱟᱭᱴᱤ ᱛᱮᱱᱮ ᱵᱚᱲᱵᱤᱞ ᱠᱳᱨᱴ ᱨᱮ᱾ ᱚᱸᱰᱚ ᱤᱱᱟᱹ ᱞᱚᱜᱚᱛᱮ ᱟᱹᱛᱩ ᱢᱩᱸᱰᱟᱹ ᱢᱮᱱᱟᱜ ᱞᱤᱧᱟᱹ, ᱚᱠᱚᱱᱟᱪᱤ ᱵᱚᱲᱵᱤᱞ ᱟᱹᱛᱩ᱾ ᱚᱸᱰᱚ ᱥᱳᱥᱤᱭᱟᱞ ᱮᱠᱴᱤᱵᱷᱤᱥᱴ ᱦᱚᱸ ᱢᱮᱱᱟᱜ ᱞᱤᱧᱟᱹ᱾ ᱟᱨ ᱛᱤᱥᱤᱝ ᱯᱩᱥᱯᱚᱫᱟ ᱟᱹᱛᱩ ᱨᱮ ᱟᱵᱚ ᱵᱷᱟᱥᱟ ᱞᱟᱹᱜᱤᱫ ᱛᱮ, ᱚᱸᱰᱚ ᱥᱟᱢᱟᱡᱤᱠ ᱡᱟᱜᱽᱨᱩᱛᱤ ᱞᱟᱹᱜᱤᱫ ᱛᱮ, ᱚᱸᱰᱚ ᱚᱞ ᱯᱟᱲᱦᱟᱣ ᱮᱛᱚᱦᱚᱵ ᱞᱟᱹᱜᱤᱫ ᱟᱯᱱᱟ ᱡᱚᱱᱚᱢ ᱵᱷᱟᱥᱟ ᱚᱠᱚᱱᱟᱪᱤ ᱟᱵᱚᱭ ᱚᱞ ᱪᱤᱠᱤ ᱛᱮᱱᱮ, ᱮᱱ ᱚᱞ ᱪᱤᱠᱤ ᱨᱮᱭᱟᱜ ᱯᱟᱲᱦᱟᱣ ᱠᱚ ᱯᱟᱲᱦᱟᱣ ᱠᱚ ᱠᱟᱱᱟ᱾ ᱮᱱᱮ ᱤᱱᱟ ᱨᱮᱭᱟᱜ ᱛᱤᱥᱤᱝ ᱡᱟᱜᱽᱨᱩᱛᱤ ᱥᱟᱵᱷᱟ ᱴᱷᱮᱡ ᱟᱹᱫᱤᱵᱟᱹᱥᱤ ᱞᱟᱲᱠᱟ ᱠᱚ ᱮᱥᱩ ᱥᱚᱝᱠᱷᱭᱟ ᱨᱮ ᱫᱷᱚᱨᱢᱟᱱᱛᱚᱨᱤᱛ ᱠᱟᱱᱟ ᱠᱚ᱾ ᱠᱮᱵᱚᱞ ᱟᱹᱫᱤᱵᱟᱹᱥᱤ ᱠᱚᱜᱮ ᱯᱩᱨᱮ ᱛᱮ ᱯᱩᱨᱮ ᱠᱚ ᱫᱷᱚᱨᱢᱟᱱᱛᱚᱨᱤᱛ ᱠᱟᱱᱟ᱾ ᱮᱱᱮ ᱤᱱᱟ ᱠᱟᱨᱚᱱ ᱫᱚ ᱱᱤᱱᱟ ᱢᱮᱱᱟᱜ ᱪᱤ ᱟᱠᱚ ᱥᱟᱢᱟᱡᱤᱠ ᱥᱛᱚᱨ ᱨᱮ ᱥᱟᱢᱟᱡᱤᱠ ᱡᱟᱜᱽᱨᱩᱛᱤ ᱵᱟᱹᱱᱩᱜᱼᱟ᱾ ᱚᱸᱰᱚ ᱦᱚᱲ ᱠᱚ ᱡᱚᱠᱟ ᱡᱚᱠᱟ ᱞᱚᱵᱷ ᱞᱟᱹᱜᱤᱫ ᱛᱮ, ᱯᱨᱚᱞᱳᱵᱷᱚᱱ ᱞᱟᱹᱜᱤᱫ ᱛᱮ ᱚᱸᱰᱚ ᱮᱴᱟᱜ ᱫᱷᱚᱨᱚᱢ ᱨᱮᱭᱟᱜ ᱯᱨᱚᱵᱷᱟᱣ ᱨᱮ ᱦᱤᱡᱩᱜ ᱠᱟᱱᱟ ᱛᱮ ᱫᱷᱚᱨᱢᱟᱱᱛᱚᱨᱤᱛᱚᱜ ᱠᱟᱱᱟ ᱠᱚ᱾ ᱤᱱᱟᱹ ᱞᱟᱹᱜᱤᱫ ᱮᱱ ᱠᱚ ᱟᱞᱟᱠᱟ ᱠᱚ ᱫᱷᱚᱨᱢᱟᱱᱛᱚᱨᱤᱛᱚᱜ ᱠᱟᱱ ᱢᱮᱱᱛᱮ ᱟᱞᱮ ᱢᱟᱱ ᱠᱚ ᱢᱩᱸᱰᱮ ᱢᱟᱱ ᱠᱤ ᱵᱮᱵᱚᱥᱛᱷᱟ ᱨᱮ ᱚᱠᱚᱱ ᱡᱟᱭᱜᱟ ᱨᱮ ᱢᱩᱸᱰᱮ ᱠᱚ ᱵᱟᱝ ᱠᱚᱣᱟ, ᱚᱸᱰᱚ ᱢᱤᱥᱮ ᱮᱱ ᱢᱩᱸᱰᱮ ᱠᱚᱞᱮ ᱵᱟᱭ ᱨᱩᱣᱟᱹ ᱠᱚ ᱛᱟᱱᱟ, ᱚᱸᱰᱚ ᱢᱟᱱᱠᱤ ᱠᱚᱞᱮ ᱵᱟᱭ ᱨᱩᱣᱟᱹ ᱠᱚ ᱛᱟᱱᱟ, ᱚᱸᱰᱚ ᱟᱠᱚ ᱠᱮ ᱦᱚ ᱵᱷᱟᱥᱟ ᱛᱮ ᱚᱠᱚᱱᱟᱪᱤ ᱣᱟᱨᱟᱝ ᱪᱤᱛᱤ ᱞᱤᱯᱤ ᱮᱱᱮ ᱤᱱᱟᱹ ᱛᱮᱞᱮ ᱯᱟᱲᱦᱟᱣ ᱠᱚ ᱛᱟᱱᱟ, ᱚᱸᱰᱚ ᱟᱛᱳ ᱟᱛᱳ ᱨᱮ ᱥᱟᱵᱷᱟ ᱫᱩᱠ ᱠᱮᱛᱮ ᱟᱵᱚᱣᱮ ᱨᱩᱲᱤ ᱯᱨᱚᱛᱷᱟ ᱵᱮᱵᱚᱥᱛᱷᱟ ᱵᱤᱥᱚᱭ ᱨᱮ ᱡᱟᱱᱠᱟᱨᱤ ᱞᱮ ᱮᱢᱟ ᱠᱚ ᱛᱟᱦᱮᱱᱟ᱾ ᱤᱱᱟᱹ ᱟᱜᱟᱨ ᱥᱤᱠᱠᱷᱤᱛᱚᱜᱼᱟ ᱠᱚ, ᱮᱱ ᱨᱮᱫᱚ ᱟᱠᱚᱣᱟᱜ ᱫᱷᱚᱨᱢᱟᱱᱛᱚᱨᱚᱱ ᱵᱚᱦᱩᱛ ᱠᱚᱢ ᱦᱩᱣᱟ, ᱟᱨ ᱟᱠᱚᱣᱟᱜ ᱫᱷᱚᱨᱚᱢ ᱵᱷᱟᱥᱟ ᱯᱨᱚᱛᱤ ᱟᱠᱚᱣᱟᱜ ᱵᱤᱥᱣᱟᱥ ᱛᱟᱦᱮᱸ᱾ ᱢᱟᱵᱚ ᱵᱟᱹᱜᱤ ᱠᱟᱜ ᱠᱟᱱᱟ, ᱚᱠᱟ ᱥᱮᱫ ᱵᱚ ᱪᱟᱞᱟᱜ ᱠᱟᱱᱟ? ᱮᱱᱠᱷᱟᱱ ᱱᱚᱰᱮ ᱞᱤᱧ ᱧᱮᱞᱮᱜᱼᱟ, ᱟᱫᱚ ᱟᱵᱚᱣᱟᱜ ᱵᱟᱹᱜᱤ ᱠᱟᱛᱮ, ᱵᱤᱥᱛᱤ ᱠᱟᱛᱮ ᱟᱵᱚᱨᱮᱱ ᱦᱚᱲ ᱦᱤᱱᱫᱩ ᱫᱷᱚᱨᱚᱢᱟᱜ ᱵᱚᱸᱜᱟ ᱵᱩᱨᱩ ᱠᱚᱠᱚ ᱟᱯᱱᱟᱨᱮᱜᱼᱟ, ᱟᱠᱚᱣᱟᱜ ᱮᱱᱮᱡ ᱥᱮᱨᱮᱧ ᱠᱚᱠᱚ ᱟᱯᱱᱟᱨᱮᱜᱼᱟ, ᱟᱠᱚᱣᱟᱜ ᱡᱮᱛᱮ ᱡᱤᱱᱤᱥ ᱠᱚ ᱟᱯᱱᱟᱨᱮᱜᱼᱟ᱾ ᱮᱱᱠᱷᱟᱱ ᱫᱚ ᱟᱵᱚᱣᱟᱜ ᱯᱩᱨᱟᱹ ᱱᱟᱜᱟᱢ ᱜᱮ ᱪᱟᱵᱟ ᱩᱛᱟᱹᱨᱚᱜ ᱠᱟᱱᱟ, ᱟᱵᱚᱣᱟᱜ ᱩᱯᱨᱩᱢ ᱜᱮ ᱪᱟᱵᱟ ᱩᱛᱟᱹᱨᱚᱜ ᱠᱟᱱᱟ᱾ ᱱᱚᱣᱟ ᱪᱟᱵᱟᱜ ᱠᱟᱱ ᱠᱷᱟᱱ ᱫᱚ ᱱᱤᱛᱚᱜ ᱜᱚᱢᱠᱮ ᱠᱚ ᱡᱮᱛᱮ ᱱᱚᱣᱟ ᱠᱩᱨᱩᱢᱩᱴᱩ ᱨᱮ ᱢᱮᱱᱟᱜ ᱠᱚᱣᱟ, ᱛᱚ ᱱᱚᱣᱟ ᱪᱮᱫ ᱞᱮᱠᱟ ᱨᱮᱵᱚ ᱵᱟᱧᱪᱟᱣ ᱫᱚᱦᱚᱭᱟ? ᱱᱚᱣᱟ ᱡᱩᱫᱤ ᱵᱟᱵᱚ ᱵᱟᱧᱪᱟᱣ ᱫᱚᱦᱚᱭᱮᱫ ᱠᱷᱟᱱ, ᱟᱵᱚ ᱡᱟᱦᱟᱸ ᱮᱥᱴᱤ ᱨᱮᱱᱟᱜ ᱩᱯᱨᱩᱢ ᱵᱚ ᱧᱟᱢ ᱟᱠᱟᱫ, ᱱᱚᱣᱟ ᱩᱯᱨᱩᱢ ᱦᱚᱸ ᱛᱟᱵᱚ ᱪᱟᱵᱟᱜᱼᱟ᱾ ᱛᱮᱦᱮᱧ ᱮᱥᱴᱤ ᱥᱟᱨᱴᱤᱯᱷᱤᱠᱮᱴ ᱠᱚ ᱮᱢᱟ ᱵᱚᱱ ᱠᱟᱱᱟ, ᱮᱥᱴᱤ ᱨᱮᱱᱟᱜ ᱢᱤᱫᱴᱟᱝ ᱯᱨᱚᱢᱟᱬ ᱯᱚᱛᱨᱚ ᱠᱚ ᱮᱢᱟ ᱵᱚᱱ ᱠᱟᱱᱟ᱾ ᱱᱚᱣᱟ ᱪᱮᱫ ᱞᱟᱹᱜᱤᱫ ᱠᱚ ᱮᱢᱟ ᱵᱚᱱ ᱠᱟᱱᱟ? ᱟᱵᱚ ᱵᱷᱤᱛᱤᱨ ᱨᱮ ᱮᱥᱴᱤ ᱨᱮᱱᱟᱜ ᱜᱩᱱ ᱢᱮᱱᱟᱜ ᱟᱠᱟᱫ᱾ ᱟᱨ ᱱᱚᱜᱼᱚᱭ ᱱᱚᱣᱟ ᱡᱤᱱᱤᱥ ᱠᱚ ᱟᱵᱚᱣᱟᱜ ᱮᱥᱴᱤ ᱨᱮᱱᱟᱜ ᱜᱩᱱ ᱫᱚᱠᱚ ᱢᱮᱛᱟᱜᱟᱜ ᱠᱟᱱᱟ᱾ ᱟᱵᱚᱣᱟᱜ ᱨᱚᱲ ᱠᱚ, ᱟᱵᱚᱣᱟᱜ ᱯᱚᱨᱚᱢᱯᱚᱨᱟ ᱠᱚ, ᱵᱚᱸᱜᱟ ᱵᱩᱨᱩ ᱠᱚ, ᱮᱱᱮᱡ ᱥᱮᱨᱮᱧ ᱠᱚ, ᱱᱚᱣᱟ ᱠᱚ ᱡᱩᱫᱤ ᱵᱟᱭ ᱛᱟᱦᱮᱱᱟ, ᱵᱟᱹᱭ ᱵᱟᱹᱭ ᱛᱮ ᱵᱚᱫᱚᱞ ᱤᱫᱤᱜᱼᱟ, ᱮᱱᱠᱷᱟᱱ ᱮᱥᱴᱤ ᱨᱮᱱᱟᱜ ᱥᱟᱨᱴᱤᱯᱷᱤᱠᱮᱴ ᱵᱟ ᱯᱨᱚᱢᱟᱬ ᱯᱚᱛᱨᱚ ᱡᱟᱦᱟᱸ ᱠᱚ ᱮᱢᱟ ᱵᱚᱱ ᱠᱟᱱᱟ, ᱮᱥᱴᱤ ᱢᱮᱱᱛᱮ ᱠᱚ ᱢᱮᱛᱟ ᱵᱚᱱ ᱠᱟᱱᱟ, ᱚᱱᱟ ᱦᱚᱸ ᱵᱟᱵᱚ ᱧᱟᱢᱟ᱾ ᱵᱩᱡᱷᱟᱹᱣ ᱯᱮ? ᱛᱚ ᱱᱤᱛᱚᱜ ᱱᱚᱣᱟ ᱠᱚ ᱡᱩᱫᱤ ᱵᱟᱵᱚ ᱧᱟᱢᱮᱫ ᱠᱷᱟᱱ, ᱡᱟᱦᱟᱸ ᱟᱯᱮ ᱯᱮ ᱚᱞᱚᱜ ᱠᱟᱱᱟ, ᱯᱟᱲᱦᱟᱜ ᱠᱟᱱᱟ ᱯᱮ, ᱮᱥᱴᱤ ᱠᱳᱴᱟ ᱢᱮᱱᱟᱜ ᱢᱮᱱᱛᱮ ᱟᱥᱟ ᱯᱮ ᱫᱚᱦᱚᱭᱮᱫᱼᱟ, ᱛᱚ ᱟᱞᱮ ᱪᱟᱹᱠᱨᱤ ᱵᱟᱹᱠᱨᱤ ᱦᱚᱸᱞᱮ ᱧᱟᱢ ᱫᱟᱲᱮᱭᱟᱜᱼᱟ, ᱱᱚᱣᱟ ᱦᱚᱸ ᱵᱟᱭ ᱧᱟᱢᱚᱜᱼᱟ᱾ ᱟᱵᱚᱣᱟᱜ ᱡᱩᱫᱤ ᱮᱥᱴᱤ ᱨᱮᱱᱟᱜ ᱩᱯᱨᱩᱢ ᱜᱮ ᱵᱟᱭ ᱛᱟᱦᱮᱱᱟ, ᱮᱱᱠᱷᱟᱱ ᱮᱥᱴᱤ ᱠᱳᱴᱟ ᱪᱮᱫ ᱞᱟᱹᱜᱤᱫ ᱠᱚ ᱮᱢᱟ ᱵᱚᱱᱟ? ᱱᱚᱣᱟ ᱚᱴᱳᱢᱮᱴᱤᱠ ᱪᱟᱵᱟᱜᱼᱟ᱾ ᱟᱠᱚ ᱢᱮᱱ ᱪᱮ ᱵᱟᱠᱚ ᱢᱮᱱ, ᱚᱴᱳᱢᱮᱴᱤᱠ ᱪᱟᱵᱟᱜᱼᱟ᱾ ᱟᱨ ᱥᱚᱝᱵᱤᱫᱷᱟᱱ ᱨᱮᱦᱚᱸ ᱟᱭᱤᱱ ᱫᱚ ᱱᱚᱣᱟ ᱢᱮᱱᱟᱜ ᱟᱠᱟᱫᱼᱟ, ᱚᱞ ᱠᱟᱛᱮ ᱢᱮᱱᱟᱜ ᱟᱠᱟᱫᱼᱟ, 342 ᱨᱮᱱᱟᱝ 2, ᱫᱷᱟᱨᱟ 342 ᱨᱮᱱᱟᱝ 2 ᱨᱮ ᱱᱚᱣᱟᱭ ᱢᱮᱱᱮᱜᱼᱟ, ᱡᱟᱦᱟᱸᱭ ᱟᱹᱫᱤᱵᱟᱹᱥᱤ ᱟᱡᱟᱜ ᱯᱚᱨᱚᱢᱯᱚᱨᱟ ᱯᱚᱨᱤᱪᱚᱭ ᱠᱚ ᱵᱟᱹᱜᱤ ᱠᱟᱛᱮ ᱮᱴᱟᱜ ᱦᱚᱲᱟᱜ ᱮ ᱟᱯᱱᱟᱨᱮᱜᱼᱟ ᱪᱮ ᱵᱟᱭ ᱟᱯᱱᱟᱨᱮᱜᱼᱟ, ᱟᱡᱟᱜ ᱮ ᱵᱟᱹᱜᱤᱭᱮᱜᱼᱟ, ᱮᱱᱠᱷᱟᱱ ᱩᱱᱤ ᱫᱚ ᱮᱥᱴᱤ ᱞᱤᱥᱴ ᱠᱷᱚᱱ ᱦᱚᱸᱠᱚ ᱚᱰᱚᱠ ᱫᱟᱲᱮᱭᱟᱭᱟ᱾ ᱟᱨ ᱟᱹᱰᱤᱜᱟᱱ ᱦᱚᱲ ᱦᱚᱸᱠᱚ ᱚᱰᱚᱠ ᱜᱤᱰᱤ ᱟᱠᱟᱫ ᱠᱚᱣᱟ᱾ ᱮᱱᱠᱷᱟᱱ ᱱᱚᱣᱟ ᱠᱚ ᱡᱚ ᱟᱵᱚᱣᱟᱜ ᱮᱴᱠᱮᱴᱚᱬᱮ ᱦᱩᱭᱩᱜ ᱠᱟᱱᱟ, ᱢᱟᱱᱮ ᱟᱵᱚ ᱯᱩᱨᱟᱹ ᱪᱟᱹᱠᱨᱤ ᱵᱟᱹᱠᱨᱤ ᱪᱮᱛᱟᱱ ᱨᱮᱦᱚᱸ ᱯᱨᱚᱵᱷᱟᱵᱽ ᱦᱤᱡᱩᱜᱼᱟ᱾ ᱮᱱᱠᱷᱟᱱ ᱫᱚ ᱟᱵᱚᱨᱤᱱ ᱟᱜᱟᱢ ᱦᱚᱲ ᱠᱚ ᱪᱮᱫ ᱠᱚ ᱪᱤᱠᱟᱹᱭᱟ? ᱟᱵᱚᱨᱤᱱ ᱫᱚ ᱟᱯᱮ ᱫᱚ ᱢᱟᱨᱟᱝ ᱟᱯᱮ, ᱟᱯᱮ ᱨᱮᱱ ᱜᱤᱫᱟᱹᱨ ᱯᱤᱫᱟᱹᱨ ᱠᱚ ᱡᱟᱦᱟᱸ ᱛᱤᱱᱟᱹᱜ ᱠᱚ ᱦᱩᱭᱩᱜᱼᱟ, ᱢᱤᱫ ᱜᱷᱟᱹᱲᱤᱡ ᱢᱟ ᱯᱩᱨᱟᱹ ᱪᱟᱵᱟ ᱩᱛᱟᱹᱨᱚᱜᱼᱟ ᱡᱟᱹᱛᱤ᱾ ᱵᱟᱹᱭ ᱵᱟᱹᱭ ᱛᱮ ᱡᱟᱦᱟᱸ ᱥᱮᱫ ᱡᱟᱦᱟᱸ ᱞᱮᱠᱟ ᱱᱤᱛᱚᱜ ᱠᱚ ᱢᱚᱦᱰᱟ ᱟᱠᱟᱱᱟ ᱦᱚᱲ, ᱪᱟᱵᱟ ᱩᱛᱟᱹᱨᱚᱜᱼᱟ᱾ ᱮᱱᱠᱷᱟᱱ ᱫᱚ ᱱᱚᱣᱟ ᱠᱚ ᱪᱮᱫ ᱞᱮᱠᱟᱨᱮ ᱟᱵᱚ ᱵᱚ ᱵᱟᱧᱪᱟᱣ ᱫᱚᱦᱚ ᱫᱟᱲᱮᱭᱟᱜᱼᱟ? ᱚᱠᱟ ᱞᱮᱠᱟ ᱟᱵᱚ ᱵᱷᱤᱛᱤᱨ ᱨᱮ ᱱᱚᱣᱟ ᱠᱚ ᱟᱵᱚ ᱵᱚ ᱥᱟᱵ ᱫᱚᱦᱚ ᱫᱟᱲᱮᱭᱟᱜᱼᱟ? ᱱᱚᱣᱟ ᱠᱚ ᱞᱟᱹᱜᱤᱫ ᱜᱮ ᱟᱯᱮ ᱠᱚ ᱪᱮᱫ ᱮᱫ ᱯᱮᱭᱟ ᱱᱚᱣᱟ ᱥᱟᱢᱟᱡᱤᱠ ᱠᱟᱛᱷᱟ ᱟᱨ ᱥᱚᱝᱵᱤᱫᱷᱟᱱ ᱠᱟᱛᱷᱟ ᱫᱚ, ᱵᱩᱡᱷᱟᱹᱣ ᱟᱯᱮ? ᱟᱨ ᱵᱟᱝᱠᱷᱟᱱ ᱢᱟ, ᱢᱟᱱᱮ ᱵᱟᱵᱟᱨ ᱥᱤᱝ ᱟᱠᱚ ᱠᱚ ᱦᱚᱭᱨᱟᱱᱚᱜ ᱠᱟᱱᱟ᱾